ᱦᱟᱭ ᱜᱟᱛᱮ ᱠᱚ, ᱱᱤᱭᱟᱹ ᱫᱚ ᱜᱚᱰᱰᱟ ᱨᱮᱞᱣᱮ ᱥᱴᱮᱥᱚᱱ ᱠᱟᱱᱟ᱾ ᱟᱞᱮ ᱫᱟᱬᱟ ᱵᱟᱲᱟᱭ ᱞᱮ ᱦᱮᱡ ᱠᱟᱱᱟ, ᱥᱳᱱᱩ ᱞᱮ ᱟᱹᱜᱩ ᱞᱮᱫᱮᱭᱟ ᱨᱟᱱ ᱦᱚᱪᱚ, ᱟᱫᱚ ᱠᱩᱢᱟᱹᱨ ᱞᱮ ᱦᱮᱡ ᱠᱟᱱᱟ᱾ ᱟᱹᱞᱤᱧ ᱫᱚ ᱛᱟᱲᱟᱢ ᱛᱮᱞᱤᱧ ᱦᱤᱡᱩᱜ ᱠᱟᱱᱟ, ᱩᱱᱠᱩ ᱫᱚ ᱜᱟᱹᱰᱤ ᱛᱮ ᱦᱟᱸᱜ ᱠᱚ ᱦᱤᱡᱩᱜ ᱠᱟᱱᱟ᱾ ᱵᱟᱞᱮ ᱥᱟᱦᱚᱵ ᱞᱮᱱᱛᱮ ᱩᱱᱠᱩ ᱫᱚ ᱜᱟᱹᱰᱤ ᱛᱮ, ᱟᱹᱞᱤᱧ ᱫᱚ ᱴᱳᱴᱳ ᱛᱮᱞᱤᱧ ᱦᱮᱡ ᱮᱱᱟ, ᱜᱚᱜᱚ ᱛᱟᱹᱞᱤᱧ ᱫᱚ᱾ ᱟᱨ ᱮᱭᱥᱮ ᱜᱮ ᱜᱩᱢᱟᱹᱜ ᱞᱮ ᱦᱮᱡ ᱠᱟᱱᱟ᱾ ᱥᱳᱱᱩᱣᱟᱜ ᱛᱟᱵᱤᱭᱚᱛ ᱠᱷᱟᱨᱟᱯ ᱜᱮᱛᱟᱭᱟ ᱛᱚ, ᱟᱫᱚ ᱚᱱᱟ ᱤᱭᱟᱹᱛᱮ ᱰᱟᱠᱛᱚᱨ ᱴᱷᱮᱱ ᱞᱮ ᱦᱮᱡ ᱞᱮᱱᱟ, ᱟᱫᱚ ᱞᱮ ᱜᱩᱢᱟᱹᱣ ᱛᱚᱨᱟᱜ ᱠᱟᱱᱟ ᱵᱚᱞᱮ᱾ ᱦᱳᱭ, ᱦᱟᱸᱜ ᱞᱤᱧ ᱛᱤᱭᱳᱜ ᱫᱟ, ᱦᱳᱭ, ᱛᱤᱭᱳᱜ ᱴᱷᱤᱠ ᱠᱮᱫᱟ ᱠᱚ ᱦᱤᱡᱩᱜᱼᱟ, ᱛᱟᱺᱜᱤ ᱠᱚᱣᱟᱞᱤᱧ᱾ ᱩᱱᱠᱩ ᱠᱚ ᱦᱤᱡᱩᱜ ᱠᱟᱱᱟ ᱱᱤᱛ ᱩᱛᱟᱹᱨ᱾ ᱪᱚᱞᱚ ᱡᱚᱞᱫᱤ᱾ ᱱᱤᱛᱚᱜ ᱫᱚ ᱛᱤᱭᱳᱜ ᱠᱮᱫᱟᱞᱮ, ᱫᱮᱡᱚᱜ ᱞᱮ ᱪᱚᱴ ᱛᱮ ᱱᱤᱝᱠᱟᱛᱮ᱾ ᱪᱚᱞᱚ᱾ ᱵᱚᱱᱫ ᱜᱮᱭᱟ ᱛᱮᱦᱮᱧ ᱫᱚ᱾ ᱟᱢ ᱫᱚ ᱠᱷᱟᱹᱞᱤ ᱟᱢ ᱫᱚ ᱫᱮᱡᱚᱜ ᱟᱢ, ᱟᱡ ᱛᱮ ᱪᱟᱞᱟᱜ ᱢᱮ᱾ ᱦᱮᱸ, ᱱᱤᱛᱚᱜ ᱱᱤᱝᱠᱟ ᱛᱮᱞᱮ ᱫᱮᱡᱚᱜᱼᱟ, ᱥᱤᱲᱤ ᱥᱤᱲᱤ ᱛᱮᱞᱮ ᱫᱮᱡᱚᱜᱼᱟ᱾ ᱜᱟᱹᱰᱤ ᱠᱚ ᱛᱤᱸᱜᱩ ᱠᱟᱫᱟ ᱟᱨ ᱟᱞᱮ ᱫᱚ ᱱᱚᱜᱼᱚ ᱱᱤᱭᱟᱹ ᱠᱚᱨᱮ ᱞᱮ ᱜᱩᱢᱟᱹᱜ ᱠᱟᱱᱟ᱾ ᱫᱮᱡ ᱞᱟᱸᱜᱟᱭᱮᱱᱟᱞᱮ, ᱧᱮᱞ ᱯᱮ᱾ ᱥᱳᱱᱩ ᱚᱠᱟᱭᱱᱟᱭ? किधर चलता है रे? ट्रेन आने वाला है। बोलेगा। ᱛᱤᱱᱟᱹᱜ ᱢᱚᱡᱽ ᱧᱮᱞᱚᱜ ᱠᱟᱱᱟ ᱱᱚᱛᱮ ᱠᱷᱚᱡ᱾ ᱩᱠᱩᱨ ᱜᱮ ᱯᱟᱯᱟ ᱫᱚ ᱦᱟᱹᱱᱤ᱾ उधर मत जा बेटा। ᱛᱚᱵᱮ ᱟᱹᱣᱲᱤ ᱱᱟᱜ ᱞᱮ ᱦᱮᱡ ᱠᱟᱱᱟ, ᱟᱞᱮ ᱫᱚ ᱱᱚᱣᱟ ᱧᱮᱧᱮᱞ ᱞᱮ ᱦᱮᱡ ᱠᱟᱱᱟ, ᱮᱭᱥᱮ ᱜᱮ ᱜᱷᱩᱢᱟᱹ ᱞᱮ ᱦᱮᱡ ᱠᱟᱱᱟ᱾ ᱱᱚᱣᱟ ᱞᱤᱯᱷᱴ ᱦᱚᱸ ᱵᱟᱹᱲᱤᱡ ᱜᱮᱭᱟ᱾ ᱪᱮᱫ ᱞᱟᱹᱜᱤᱫ ᱮᱢ ᱯᱷᱮᱰᱚᱜᱼᱟ? ᱟᱞᱚᱢ ᱯᱷᱮᱰᱚᱜᱼᱟ᱾ ᱫᱮᱡ ᱠᱚᱜᱼᱟ ᱵᱚᱱ᱾ खड़ा कर लिया। चलो, चलो, तुमको बैठना है। उड़ रहा है। ᱮᱱᱟᱱ ᱠᱷᱚᱡ ᱠᱤᱱ ᱯᱷᱳᱴᱳ ᱛᱷᱟᱠᱟ ᱪᱟᱵᱟᱣ ᱠᱟᱱᱟ᱾ ᱟᱫᱚ ᱞᱮ ᱪᱟᱞᱟᱜᱼᱟ ᱚᱲᱟᱜ ᱛᱮ᱾ ᱵᱚᱱᱫ ᱜᱮ ᱨᱮᱦᱚᱸ ᱟᱞᱮ ᱫᱚ ᱯᱷᱮᱰᱚᱜ ᱞᱟᱹᱜᱤᱫ ᱞᱮ᱾ ᱩᱱᱠᱤᱱ ᱫᱚ ᱯᱷᱮᱰ ᱱᱟᱠᱤᱱ ᱯᱷᱮᱰᱚᱜ ᱞᱟᱹᱜᱤᱫ᱾ ᱞᱮ ᱨᱩᱣᱟᱹᱲ ᱠᱟᱱᱟ ᱛᱟᱲᱟᱢ ᱛᱮ᱾ ᱩᱱᱠᱤᱱ ᱥᱳᱱᱩ ᱛᱟᱹᱠᱤᱱ ᱫᱚ ᱜᱟᱹᱰᱤ ᱛᱮ, ᱟᱞᱮ ᱫᱚ ᱛᱟᱲᱟᱢ ᱛᱮ᱾ ᱞᱟᱸᱜᱟ ᱪᱟᱵᱟᱭᱮᱱᱟᱞᱮ, ᱡᱚᱛᱚ ᱦᱚᱲᱟᱜ ᱛᱟᱵᱤᱭᱚᱛ ᱠᱷᱟᱨᱟᱯ ᱜᱮ ᱛᱟᱞᱮ ᱨᱮᱦᱚᱸ ᱮᱱᱦᱚᱸ ᱞᱮ ᱦᱮᱡ ᱠᱟᱱᱟ᱾ ᱢᱤᱨᱛᱤ ᱫᱮᱡᱚᱜ ᱠᱟᱱᱟ, ᱩᱱᱤ ᱦᱚᱸ ᱫᱮᱡᱚᱜ ᱠᱟᱱᱟ᱾ ᱟᱹᱞᱤᱧ ᱫᱚ ᱮᱱᱟᱱ ᱞᱮᱠᱟ ᱯᱷᱤᱨ ᱥᱮ ᱛᱟᱲᱟᱢ ᱛᱮ᱾